ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱵᱤᱫᱷᱟᱱ ᱥᱚᱵᱷᱟ ᱮᱞᱟᱠᱟ ᱢᱮᱱᱫᱚ ᱵᱟᱨᱦᱮᱴ ᱠᱷᱚᱱ ᱢᱤᱫᱴᱟᱝ ᱦᱟᱦᱟᱲᱟᱜ ᱜᱷᱚᱴᱚᱱ ᱥᱟᱢᱟᱝ ᱨᱮ ᱦᱮᱡ ᱟᱠᱟᱱᱟ᱾ ᱟᱨ ᱱᱚᱣᱟ ᱜᱷᱚᱴᱚᱱ ᱫᱚ ᱯᱚᱧᱪᱠᱳᱴᱤᱭᱟ ᱨᱮᱱᱟᱜ ᱦᱟᱭ ᱥᱠᱩᱞ ᱨᱮᱱᱟᱜ ᱠᱟᱱᱟ᱾ ᱦᱟᱭ ᱥᱠᱩᱞ ᱨᱮᱱᱟᱜ ᱜᱷᱚᱴᱚᱱ ᱠᱟᱱᱟ, ᱡᱟᱦᱟᱸ ᱨᱮ ᱥᱠᱩᱞ ᱨᱮᱱ ᱡᱟᱦᱟᱸᱭ ᱦᱮᱰᱢᱟᱥᱴᱟᱨ ᱠᱟᱱᱟᱭ, ᱩᱱᱤ ᱢᱤᱫ ᱯᱟᱹᱴᱷᱩᱣᱟᱹ ᱠᱩᱲᱤ ᱥᱮᱠᱥᱩᱟᱞᱤ ᱦᱮᱨᱮᱥ ᱟᱠᱟᱫᱮᱭᱟᱭ ᱢᱮᱱᱛᱮ ᱢᱤᱫᱴᱟᱝ ᱟᱯᱚᱫ ᱥᱟᱢᱟᱝ ᱨᱮ ᱦᱮᱡ ᱟᱠᱟᱱᱟ᱾ ᱟᱨ ᱱᱚᱣᱟ ᱵᱟᱵᱚᱫ ᱛᱮ ᱯᱟᱹᱴᱷᱩᱣᱟᱹ ᱠᱩᱲᱤ ᱨᱮᱱ ᱜᱷᱟᱨᱚᱸᱡᱽ ᱦᱚᱲ ᱛᱷᱟᱱᱟ ᱨᱮ ᱚᱞ ᱛᱚᱞ ᱛᱟᱞᱟ ᱛᱮᱠᱚ ᱵᱟᱰᱟᱭ ᱦᱚᱪᱚ ᱟᱠᱟᱫ ᱠᱚᱣᱟ᱾ ᱟᱨ ᱱᱚᱣᱟ ᱵᱟᱵᱚᱫ ᱵᱤᱡᱮᱯᱤ ᱨᱮᱱ ᱯᱚᱱᱚᱛ ᱯᱟᱨᱥᱮᱛ ᱵᱟᱵᱩᱞᱟᱞ ᱢᱟᱨᱟᱱᱰᱤ ᱴᱩᱭᱤᱴ ᱠᱟᱛᱮ ᱮ ᱞᱟᱹᱭ ᱟᱠᱟᱫᱟ ᱡᱮ ᱦᱮᱢᱚᱱᱛ ᱥᱚᱨᱮᱱ ᱱᱚᱣᱟ ᱵᱟᱵᱚᱫ ᱛᱮ ᱞᱚᱜᱚᱱ ᱯᱟᱹᱣᱲᱤ ᱞᱟᱦᱟᱭ ᱢᱟ ᱟᱨ ᱯᱩᱞᱤᱥ ᱯᱨᱚᱥᱟᱥᱚᱱ ᱛᱩᱱᱠᱷᱤ ᱛᱚᱞᱟᱥ ᱞᱚᱜᱚᱱ ᱠᱚ ᱮᱛᱚᱦᱚᱵ ᱢᱟ᱾ ᱟᱨ ᱱᱚᱣᱟ ᱜᱷᱚᱴᱚᱱ ᱨᱮᱱ ᱠᱟᱹᱭᱫᱷᱤ ᱦᱮᱰᱢᱟᱥᱴᱟᱨ ᱠᱚ ᱟᱴᱚᱠ ᱟᱠᱟᱫᱮᱭᱟ ᱯᱩᱞᱤᱥ ᱱᱤᱛ ᱦᱟᱹᱵᱤᱡ ᱛᱮ᱾ ᱢᱮᱱᱠᱷᱟᱱ ᱧᱮᱞ ᱞᱮᱜᱮ ᱵᱚᱱ ᱱᱚᱣᱟ ᱵᱟᱵᱚᱫ ᱛᱮ ᱥᱟᱦᱮᱵᱽᱜᱚᱸᱡᱽ ᱡᱮᱞᱟ ᱯᱩᱞᱤᱥ ᱥᱩᱯᱟᱨ ᱚᱱᱩᱨᱚᱧᱡᱚᱱ ᱠᱤᱥᱯᱚᱴᱴᱟ ᱪᱮᱫ ᱮ ᱞᱟᱹᱭ ᱟᱠᱟᱫᱟ᱾ क्या मामला है सर? इसमें पंचकठिया स्कूल के शिक्षक पे एक स्टूडेंट ने आरोप लगाया था, जिसके क्रम में ग्रामीणों के द्वारा से कुछ मिसहैंडलिंग किया गया। उसे पुलिस के संज्ञान में आया, पुलिस ने उसे इलाज के लिए भेजा और बाकी आवेदन मिलने पर कार्रवाई की जा रही है। एसडीपीओ को भेजा गया था, वो जांच करके विस्तृत कार्रवाई की जाएगी इसमें।